ᱛᱮ ᱥᱟᱱᱟᱢ ᱜᱟᱛᱮ ᱠᱚ, ᱡᱟᱦᱟᱸ ᱛᱤᱱᱟᱹᱜ ᱜᱮ ᱤᱧᱟᱹᱜ ᱵᱞᱚᱜ ᱯᱮ ᱧᱮᱞᱮᱫᱼᱟ᱾ ᱟᱨ ᱩᱱᱟᱹᱜ ᱫᱤᱱ ᱠᱷᱚᱱ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ, ᱪᱮᱫᱟᱜ ᱥᱮ ᱵᱷᱟᱸᱰᱟᱱ ᱚᱲᱟᱜ ᱪᱟᱞᱟᱣ ᱨᱮᱭᱟᱜ ᱫᱚᱢᱮ ᱜᱟᱱ ᱛᱟᱦᱮᱸ ᱠᱟᱱᱟ᱾ ᱛᱚᱵᱮ ᱠᱷᱟᱱ ᱱᱤᱛᱚᱝ ᱫᱚ ᱵᱷᱟᱸᱰᱟᱱ ᱚᱲᱟᱜ ᱜᱮ ᱛᱟᱞᱮ ᱦᱟᱨ ᱥᱮᱴᱟᱨᱰᱮ ᱥᱟᱱᱰᱮ ᱪᱟᱞᱟᱣ ᱦᱩᱭᱩᱜ ᱠᱟᱱᱟ᱾ ᱟᱨ ᱚᱱᱟᱛᱮ ᱮᱱᱠᱷᱟᱱ ᱥᱚᱢᱚᱭ ᱠᱟᱹᱡ ᱠᱚᱢᱤᱧ ᱧᱟᱢᱮᱜᱼᱟ᱾ ᱛᱚᱵᱮ ᱠᱷᱟᱱ ᱡᱟᱦᱟᱸ ᱛᱤᱥ ᱥᱚᱢᱚᱭᱤᱧ ᱧᱟᱢᱟ, ᱚᱱᱟ ᱦᱤᱞᱳᱜ ᱜᱤᱧ ᱵᱮᱱᱟᱣᱟ᱾ ᱚᱱᱠᱟ ᱫᱚ ᱵᱟᱝᱟ ᱡᱮ ᱫᱤᱱ ᱜᱮ ᱵᱮᱱᱟᱣ ᱫᱟᱲᱮᱭᱟᱜᱼᱟᱹᱧ, ᱫᱤᱱ ᱫᱚ ᱵᱟᱹᱧ ᱵᱮᱱᱟᱣ ᱫᱟᱲᱮᱭᱟᱜᱼᱟ ᱵᱞᱚᱜ᱾ ᱟᱫᱚ ᱛᱮᱦᱮᱧ ᱫᱚ ᱩᱫ ᱞᱮ ᱟᱹᱜᱩ ᱟᱠᱟᱫᱼᱟ, ᱮᱱᱠᱷᱟᱱ ᱫᱤᱥᱚᱢ ᱠᱷᱚᱱ ᱠᱚ ᱵᱷᱮᱡᱟ ᱟᱠᱟᱫ ᱞᱮᱭᱟ ᱤᱧᱟᱹᱜ ᱟᱭᱳᱼᱵᱟᱵᱟ ᱚᱲᱟᱜ ᱠᱷᱚᱱ᱾ ᱛᱚᱵᱮ ᱠᱷᱟᱱ ᱩᱫ ᱞᱮ ᱩᱛᱩᱭ ᱞᱟᱹᱜᱤᱫ, ᱪᱮᱫ ᱞᱮᱠᱟᱧ ᱩᱛᱩᱭᱮᱫᱼᱟ, ᱚᱱᱟ ᱜᱮ ᱛᱟᱵᱚᱱᱤᱧ ᱫᱮᱠᱷᱟᱣ ᱞᱟᱹᱜᱤᱫ᱾ ᱫᱮᱞᱟ ᱵᱚᱱ ᱧᱮᱞᱟ᱾ ᱵᱤᱴᱤ ᱵᱮᱨᱮᱫ ᱮᱱᱟ ᱱᱤᱛᱚᱝ ᱫᱚ᱾ ᱛᱚᱵᱮ ᱠᱷᱟᱱ ᱩᱱᱤ ᱫᱚ ᱵᱮᱨᱮᱫ ᱞᱮᱱᱠᱷᱟᱱ, ᱵᱨᱟᱥ ᱵᱟᱲᱟ ᱞᱮᱱᱠᱷᱟᱱ ᱫᱚ ᱫᱩᱫᱷ ᱟᱨ ᱵᱤᱥᱠᱤᱴ ᱡᱚᱢ ᱥᱟᱱᱟᱭᱟ᱾ ᱟᱫᱚ ᱫᱩᱫᱷ ᱵᱤᱥᱠᱤᱴ ᱮ ᱡᱚᱢᱮᱜᱼᱟ᱾ ᱱᱤᱛᱚᱝ ᱫᱚ ᱵᱟᱭ ᱠᱟᱛᱷᱟ ᱥᱟᱱᱟᱭᱮ ᱠᱟᱱᱟ᱾ ᱤᱱᱟᱹ ᱯᱚᱨᱮ ᱱᱚᱜᱼᱚᱭ ᱩᱫ ᱱᱟᱦᱟᱜ ᱞᱮ ᱟᱹᱜᱩ ᱟᱠᱟᱫᱼᱟ, ᱢᱟᱱᱮ ᱟᱹᱜᱩ ᱟᱠᱟᱫ ᱞᱮᱭᱟ ᱠᱚ᱾ ᱛᱚᱵᱮ ᱠᱷᱟᱱ ᱱᱚᱣᱟ ᱵᱟᱪᱷᱟᱣᱟᱹᱧ ᱟᱨ ᱯᱷᱩᱴᱟᱹᱣᱟᱜ ᱫᱩᱧ ᱩᱛᱩᱭᱟ ᱛᱮᱦᱮᱧ, ᱟᱨ ᱡᱟᱦᱟᱸ ᱵᱷᱩᱴᱟᱹᱣᱟᱜ ᱢᱮᱱᱟᱜᱼᱟ, ᱚᱱᱟ ᱫᱚ ᱜᱟᱯᱟ ᱞᱟᱹᱜᱤᱫ ᱤᱧ ᱵᱟᱪᱷᱟᱣᱟ᱾ ᱛᱚᱵᱮ ᱠᱷᱟᱱ ᱱᱚᱣᱟ ᱵᱟᱪᱷᱟᱣ ᱞᱟᱹᱜᱤᱫ ᱦᱚᱸ ᱥᱚᱢᱚᱭ ᱞᱟᱜᱟᱜᱼᱟ ᱟᱨ ᱠᱟᱹᱡ ᱥᱟᱞᱟ ᱦᱩᱭᱩᱜᱼᱟ, ᱪᱮᱫᱟᱜ ᱥᱮ ᱯᱷᱩᱴᱟᱹᱣᱟᱜ ᱨᱮᱫᱚ ᱦᱩᱰᱤᱧ ᱦᱩᱰᱤᱧ ᱩᱱᱠᱩ ᱛᱤᱡᱩ ᱞᱮᱠᱟᱱ ᱠᱚᱠᱚ ᱛᱟᱦᱮᱱᱟ, ᱚᱱᱟ ᱠᱚᱫᱚ ᱜᱤᱰᱤ ᱠᱟᱜ ᱦᱩᱭᱩᱜᱼᱟ᱾ ᱟᱨ ᱡᱟᱦᱟᱸ ᱵᱮᱥᱟ, ᱚᱱᱟ ᱠᱚᱜᱮ ᱵᱟᱪᱷᱟᱣ ᱠᱟᱛᱮ ᱩᱛᱩᱭᱟ᱾ ᱮᱱᱠᱷᱟᱱ ᱥᱮᱛᱟᱜ ᱠᱷᱚᱱ ᱜᱮ ᱟᱭᱳ ᱫᱚᱭ ᱯᱷᱳᱱᱮᱫᱼᱟ ᱛᱟᱦᱮᱸᱫ, "ᱩᱫ ᱤᱫᱤ ᱦᱤᱡᱩᱜ ᱯᱮ", ᱟᱫᱚ ᱵᱟᱞᱮ ᱥᱮᱱ ᱫᱟᱲᱮᱭᱟᱜ ᱠᱟᱱᱛᱮ ᱜᱷᱟᱹᱲᱤᱠ ᱮᱱᱟ, ᱮᱱᱠᱷᱟᱱ ᱠᱟᱹᱡ ᱯᱷᱩᱴᱟᱹᱣ ᱧᱚᱜ ᱮᱱᱟ᱾ ᱮᱱᱠᱷᱟᱱ ᱤᱧ ᱛᱮᱧᱟᱝ ᱛᱟᱹᱠᱤᱱ ᱠᱤᱱ ᱥᱮᱱ ᱞᱮᱱᱟ, ᱩᱱᱠᱤᱱ ᱜᱮᱠᱤᱱ ᱟᱹᱜᱩ ᱟᱠᱟᱫ ᱞᱮᱭᱟ ᱩᱫ ᱫᱚ᱾ ᱱᱚᱣᱟ ᱫᱚ ᱢᱚᱛᱟᱢ ᱩᱫ ᱠᱟᱱ ᱜᱮᱭᱟ, ᱦᱮᱸ, ᱢᱚᱛᱟᱢ ᱩᱫ ᱠᱟᱱ ᱜᱮᱭᱟ ᱯᱟᱞᱮᱱ᱾ ᱟᱫᱚ ᱱᱚᱜᱼᱚᱭ ᱤᱧ ᱵᱟᱪᱷᱟᱣ ᱠᱮᱜᱼᱟ᱾ ᱢᱤᱫ ᱯᱟᱥᱴᱟ ᱫᱚ ᱯᱷᱩᱴᱟᱹᱣᱟᱜ ᱩᱫ ᱤᱧ ᱦᱟᱞᱟᱝ ᱤᱭᱟᱹ ᱟᱠᱟᱫᱼᱟ, ᱵᱟᱪᱷᱟᱣ ᱟᱠᱟᱫᱼᱟ, ᱢᱤᱫ ᱯᱟᱥᱴᱟ ᱫᱚ ᱵᱷᱩᱴᱩᱣᱟᱜ᱾ ᱵᱷᱩᱴᱩᱣᱟᱜ ᱫᱚ ᱱᱟᱦᱟᱜ ᱜᱟᱯᱟ ᱩᱛᱩ ᱞᱟᱹᱜᱤᱫ᱾ ᱛᱚᱵᱮ ᱠᱷᱟᱱ ᱱᱚᱣᱟᱧ ᱟᱹᱨᱩᱵᱟ᱾ ᱢᱤᱢᱤᱫᱴᱟᱝ ᱟᱛᱮ ᱥᱟᱞᱟ ᱟᱛᱮ ᱱᱚᱣᱟ ᱟᱹᱨᱩᱵ ᱦᱩᱭᱩᱜᱼᱟ, ᱠᱟᱹᱡ ᱢᱮᱦᱱᱚᱛ ᱢᱮᱱᱟᱜᱼᱟ, ᱞᱮᱠᱤᱱ ᱟᱹᱰᱤ ᱥᱤᱵᱤᱞᱟ ᱩᱫ ᱩᱛᱩ ᱫᱚ᱾ ᱟᱨ ᱵᱟᱡᱟᱨ ᱨᱮᱢᱟ ᱠᱟᱹᱡ ᱢᱟᱦᱜᱟ ᱜᱮ ᱪᱟᱞᱟᱜ ᱠᱟᱱᱟ, 80 ᱨᱩᱯᱤᱭᱟ ᱯᱟᱣ ᱪᱟᱞᱟᱜ ᱠᱟᱱᱟ᱾ ᱟᱨ ᱟᱹᱛᱩ ᱫᱤᱥᱚᱢ ᱨᱮᱫᱚ ᱥᱚᱥᱛᱟ ᱜᱮᱭᱟ, ᱚᱱᱟ ᱞᱟᱹᱜᱤᱫ ᱛᱮ ᱟᱹᱛᱩ ᱫᱤᱥᱚᱢ ᱨᱮᱫᱚ ᱢᱟᱱᱮ ᱰᱷᱮᱨ ᱰᱷᱮᱨ ᱠᱚ ᱡᱚᱢᱮᱜᱼᱟ, ᱥᱚᱲᱮᱭᱮᱜᱼᱟ ᱠᱚ, ᱯᱤᱴᱷᱟᱹᱭᱮᱜᱼᱟ ᱠᱚ ᱟᱨ ᱩᱛᱩᱭᱮᱜᱼᱟ ᱠᱚ᱾ ᱟᱨ ᱵᱟᱡᱟᱨ ᱨᱮᱫᱚ ᱠᱤᱨᱤᱧ ᱠᱟᱛᱮ ᱦᱚᱸ ᱵᱟᱵᱚᱱ ᱡᱚᱢ ᱫᱟᱲᱮᱭᱟᱜ ᱠᱟᱱᱟ, 80 ᱨᱩᱯᱤᱭᱟ ᱯᱟᱣ ᱫᱚ᱾ ᱦᱚᱞᱟ ᱜᱮᱞᱮ ᱠᱟᱛᱷᱟᱭᱮᱫ ᱛᱟᱦᱮᱸᱫ ᱤᱧᱨᱮᱱ ᱜᱟᱛᱮ ᱠᱩᱲᱤ ᱠᱚ ᱥᱟᱶ᱾ ᱟᱫᱚᱧ ᱞᱟᱹᱭ ᱟᱠᱚ ᱠᱟᱱᱟ ᱛᱟᱦᱮᱸᱫ, "ᱱᱚᱝᱠᱟ ᱱᱚᱝᱠᱟ ᱩᱫ ᱫᱚ ᱡᱚᱢᱟᱯᱮ ᱥᱮ ᱵᱟᱝ ᱜᱮ?" ᱟᱫᱚ ᱠᱚ ᱞᱟᱹᱭᱮᱫᱼᱟ, "ᱡᱚᱢ ᱜᱮᱭᱟᱞᱮ, ᱱᱩᱱᱟᱹᱜ ᱱᱩᱱᱟᱹᱜ ᱫᱟᱢ ᱛᱮᱞᱮ ᱟᱹᱜᱩᱭᱮᱫᱼᱟ᱾" ᱮᱱᱠᱷᱟᱱ ᱢᱮᱱᱮᱫᱼᱟ, "ᱟᱞᱮ ᱫᱚ ᱯᱷᱨᱤ ᱛᱮᱜᱮ ᱞᱮ ᱡᱚᱢᱮᱫᱼᱟ, ᱟᱭᱳ ᱛᱟᱠᱚ ᱠᱚ ᱵᱷᱮᱡᱟ ᱟᱫ ᱞᱮᱭᱟ ᱛᱟᱦᱮᱸᱫ᱾" ᱦᱳᱭ, ᱟᱫᱚ ᱠᱚ ᱢᱮᱱᱟ, "ᱟᱞᱮ ᱫᱚ ᱚᱠᱟ ᱨᱮᱞᱮ ᱧᱟᱢᱟ?" ᱮᱱᱠᱷᱟᱱ ᱫᱟᱢ ᱛᱮᱜᱮ ᱞᱮ ᱠᱤᱨᱤᱧ ᱟᱠᱟᱫᱼᱟ, ᱟᱨ ᱞᱮ ᱡᱚᱢ ᱠᱮᱜᱼᱟ᱾ ᱟᱫᱚ ᱱᱟᱦᱟᱜ ᱩᱛᱩ ᱠᱟᱛᱮᱫ ᱫᱚ ᱠᱟᱹᱴᱤᱡ ᱦᱟᱹᱴᱤᱧ ᱧᱚᱜ ᱟᱠᱚᱣᱟᱹᱧ ᱜᱟᱛᱮ ᱠᱩᱲᱤ ᱠᱚᱛᱮᱧ᱾ ᱟᱨ ᱱᱚᱜᱼᱚ ᱱᱚᱝᱠᱟ ᱦᱟᱥᱟ ᱠᱚ ᱠᱟᱹᱡ ᱛᱟᱦᱮᱱ ᱜᱮᱭᱟ, ᱮᱱᱠᱷᱟᱱ ᱱᱚᱣᱟ ᱠᱚ ᱵᱮᱥ ᱞᱮᱠᱟ ᱟᱹᱞᱤᱧ ᱫᱚ ᱞᱩᱜᱽᱲᱤ ᱠᱟᱹᱡ ᱞᱤᱧ ᱚᱲᱮᱡᱟ, ᱯᱩᱸᱰ ᱞᱩᱜᱽᱲᱤ ᱫᱷᱩᱛᱤ ᱚᱲᱮᱡ ᱨᱮᱦᱚᱸ, ᱟᱨ ᱚᱱᱟᱛᱮ ᱚᱱᱟ ᱦᱟᱥᱟ ᱫᱚ ᱜᱷᱟᱥᱟᱣ ᱥᱟᱯᱷᱟ, ᱢᱟᱱᱮ ᱠᱟᱹᱡ ᱥᱟᱯᱷᱟᱭᱟᱞᱤᱧ, ᱚᱱᱟᱛᱮ ᱟᱹᱰᱤ ᱪᱮᱦᱨᱟ ᱥᱟᱯᱷᱟᱜᱼᱟ᱾ ᱮᱱᱠᱷᱟᱱ ᱟᱹᱰᱤ ᱪᱮᱦᱨᱟ ᱯᱩᱸᱰ ᱜᱮ ᱧᱮᱞᱚᱜᱼᱟ ᱯᱩᱨᱟᱹ᱾ ᱟᱨ ᱢᱤᱫ ᱦᱚᱲ ᱛᱮ ᱥᱟᱞᱟ ᱫᱚ ᱟᱹᱰᱤ ᱜᱷᱟᱹᱲᱤᱠᱚᱜᱼᱟ, ᱚᱱᱟᱛᱮ ᱵᱟᱨ ᱦᱚᱲ ᱛᱮᱞᱤᱧ ᱥᱟᱞᱟᱭᱟ᱾ ᱤᱧ ᱫᱟᱹᱭ ᱦᱮᱱᱟᱭᱟ ᱱᱟᱦᱟᱜ, ᱡᱟᱦᱟᱸᱭ ᱧᱟᱛᱟᱧ ᱮᱨᱟ, ᱛᱚᱵᱮ ᱩᱱᱤ ᱥᱟᱞᱟᱜ ᱜᱮᱞᱤᱧ ᱥᱟᱞᱟᱭᱟ᱾ ᱟᱨ ᱥᱟᱞᱟ ᱠᱟᱛᱮ ᱟᱨᱦᱚᱸ ᱱᱚᱣᱟ ᱠᱮᱪᱟᱜ ᱦᱩᱭᱩᱜᱼᱟ, ᱜᱮᱫ ᱦᱩᱭᱩᱜᱼᱟ᱾ ᱛᱚᱵᱮ ᱠᱷᱟᱱ ᱱᱚᱣᱟ ᱥᱟᱞᱟᱧ ᱪᱷᱩᱴᱟᱹᱣ ᱠᱟᱱᱟ ᱯᱮ᱾ ᱟᱫᱚ ᱱᱚᱜᱼᱚᱭ ᱱᱟᱦᱟᱜ ᱥᱟᱞᱟ ᱫᱚᱞᱤᱧ ᱤᱭᱟᱹ ᱠᱮᱜᱼᱟ, ᱥᱟᱞᱟ ᱦᱩᱭ ᱠᱮᱜᱼᱟ ᱞᱤᱧ᱾ ᱟᱨ ᱥᱟᱞᱟ ᱦᱩᱭ ᱠᱟᱛᱮ ᱱᱚᱜᱼᱚᱭ ᱠᱮᱪᱟᱜ ᱠᱮᱜᱼᱟ ᱞᱤᱧ ᱱᱟᱦᱟᱜ ᱩᱫ ᱫᱚ, ᱟᱨ ᱟᱹᱨᱩᱵ ᱥᱟᱯᱷᱟ ᱠᱮᱜᱼᱟᱹᱧ᱾ ᱤᱱᱟᱹ ᱯᱚᱨᱮ ᱩᱛᱩ ᱨᱮᱭᱟᱜ ᱡᱟᱦᱟᱱᱟᱜ ᱯᱨᱚᱥᱮᱥ ᱚᱱᱟᱧ ᱤᱭᱟᱹᱭ ᱞᱟᱹᱜᱤᱫ, ᱩᱛᱩᱭ ᱞᱟᱹᱜᱤᱫ ᱱᱟᱦᱟᱜ ᱤᱧ᱾ ᱛᱚᱵᱮ ᱠᱷᱟᱱ ᱱᱚᱰᱮ ᱨᱟᱹᱥᱩᱱ, ᱟᱫᱨᱚᱠ ᱟᱨ ᱢᱟᱹᱨᱤᱪ, ᱵᱮᱨᱮᱞ ᱢᱟᱹᱨᱤᱪ, ᱚᱱᱟ ᱱᱟᱦᱟᱜ ᱤᱧ ᱠᱩᱴᱟᱹᱢ ᱟᱠᱟᱜᱼᱟ᱾ ᱟᱨ ᱢᱟᱲᱟᱝ ᱨᱮ ᱵᱷᱤᱰᱤᱭᱳ ᱵᱟᱹᱧ ᱤᱭᱟᱹ ᱫᱟᱲᱮᱭᱟᱜᱼᱟ, ᱚᱱ ᱞᱮᱫ ᱵᱟᱹᱧ ᱚᱱ ᱟᱠᱟᱫᱼᱟ ᱟᱨ ᱯᱮᱸᱭᱟᱡᱽ ᱤᱧ ᱠᱷᱟᱸᱡᱚ ᱜᱚᱫ ᱠᱮᱜᱼᱟ᱾ ᱮᱱᱠᱷᱟᱱ ᱫᱚ ᱱᱚᱣᱟ ᱛᱩᱲᱤ ᱥᱩᱱᱩᱢ ᱨᱮ ᱱᱟᱦᱟᱜ ᱯᱮᱸᱭᱟᱡᱽ ᱟᱨ ᱛᱮᱡᱽ ᱯᱟᱛᱟ ᱡᱟᱦᱟᱸ, ᱚᱱᱟᱧ ᱮᱢ ᱟᱠᱟᱜᱼᱟ᱾ ᱤᱱᱟᱹ ᱯᱚᱨᱮ ᱱᱚᱣᱟ ᱪᱮᱫ ᱠᱚ ᱞᱟᱹᱭᱟ, ᱢᱟᱹᱨᱤᱪ ᱟᱫᱨᱚᱠ ᱜᱩᱸᱰᱟᱹ ᱱᱟᱦᱟᱜ ᱡᱟᱦᱟᱸᱧ ᱜᱩᱸᱰᱟᱹ ᱟᱠᱟᱫᱼᱟ, ᱚᱱᱟ ᱱᱟᱦᱟᱜ ᱤᱧ ᱮᱢᱟᱜ ᱠᱟᱱᱟ᱾ ᱜᱩᱸᱰᱟᱹ ᱫᱚ ᱵᱟᱝᱟ, ᱢᱟᱱᱮ ᱪᱮᱫ ᱤᱧ ᱢᱮᱱᱟ, ᱞᱟᱹᱦᱩᱫ ᱟᱠᱟᱫ ᱟᱹᱧ, ᱚᱱᱟ ᱱᱟᱦᱟᱜ ᱤᱧ ᱮᱢᱟᱜ ᱠᱟᱱᱟ᱾ ᱟᱫᱚ ᱥᱩᱱᱩᱢ ᱫᱚ ᱛᱩᱲᱤ ᱥᱩᱱᱩᱢ ᱛᱮᱜᱮᱧ ᱩᱛᱩᱭᱮᱫᱼᱟ᱾ ᱮᱱᱠᱷᱟᱱ ᱤᱧ ᱪᱮᱫ ᱞᱮᱠᱟᱧ ᱩᱛᱩᱭᱮᱫᱼᱟ, ᱚᱱᱟ ᱧᱮᱞ ᱯᱮ ᱛᱟᱵᱚᱱ᱾ ᱟᱨ ᱟᱞᱮ ᱢᱟ ᱟᱹᱰᱤ ᱥᱤᱵᱤᱞ ᱞᱮᱭᱟ ᱱᱚᱝᱠᱟ ᱩᱛᱩ ᱠᱟᱛᱮ ᱡᱚᱢ᱾ ᱟᱫᱚ ᱟᱯᱮ ᱦᱚᱸ ᱡᱟᱦᱟᱸ ᱛᱤᱥ ᱯᱮ ᱵᱤᱰᱷᱟᱹᱣᱟ ᱱᱚᱝᱠᱟ ᱩᱛᱩ ᱤᱥᱤᱱ᱾ ᱛᱚᱵᱮ ᱠᱷᱟᱱ ᱤᱱᱟᱹ ᱯᱚᱨᱮ ᱱᱚᱣᱟ ᱫᱚ ᱨᱤᱫ ᱢᱚᱥᱞᱟ ᱠᱟᱱᱟ, ᱨᱤᱫ ᱠᱟᱛᱮ ᱞᱤᱧ ᱫᱚᱦᱚ ᱟᱠᱟᱫᱼᱟ᱾ ᱱᱤᱛᱚᱜ ᱢᱟ ᱥᱚᱸᱜᱮ ᱥᱚᱸᱜᱮ ᱨᱤᱫ ᱢᱟ ᱵᱟᱹᱧ ᱫᱟᱲᱮᱭᱟᱜ ᱠᱟᱱᱟ ᱫᱮᱠᱷᱟᱣ, ᱚᱱᱟᱛᱮ ᱨᱤᱫ ᱠᱟᱛᱮ ᱞᱤᱧ ᱫᱚᱦᱚ ᱟᱠᱟᱫᱼᱟ᱾ ᱱᱚᱣᱟ ᱨᱮᱫᱚ ᱡᱤᱨᱟ ᱢᱮᱱᱟᱜᱼᱟ, ᱟᱨ ᱫᱷᱟᱹᱱᱤᱭᱟᱹ ᱢᱮᱱᱟᱜᱼᱟ, ᱤᱱᱟᱹ ᱯᱚᱨᱮ ᱜᱳᱞᱠᱤ ᱢᱮᱱᱟᱜᱼᱟ᱾ ᱱᱚᱣᱟ ᱯᱮᱭᱟ ᱢᱚᱥᱞᱟ ᱢᱮᱥᱟ ᱠᱟᱛᱮ ᱞᱤᱧ ᱨᱤᱫ ᱟᱠᱟᱫᱼᱟ᱾ ᱟᱨ ᱨᱚᱦᱚᱲ ᱢᱟᱹᱨᱤᱪ ᱫᱚ ᱵᱟᱹᱞᱤᱧ ᱢᱮᱥᱟ ᱟᱜ ᱠᱟᱱᱟ, ᱪᱮᱫᱟᱜ ᱥᱮ ᱜᱤᱫᱽᱨᱟᱹ ᱦᱚᱸ ᱛᱟᱞᱮ, ᱜᱤᱫᱽᱨᱟᱹ ᱱᱩᱠᱤᱱ ᱵᱤᱴᱤ ᱟᱨ ᱵᱮᱴᱟ ᱠᱤᱱ ᱡᱚᱢ ᱠᱷᱟᱱ ᱦᱟᱲᱦᱟᱫ ᱠᱤᱱᱟ, ᱚᱱᱟᱛᱮ᱾ ᱟᱨ ᱵᱮᱨᱮᱞ ᱢᱟᱹᱨᱤᱪ ᱢᱤᱫᱴᱟᱝ ᱪᱮ ᱵᱟᱨᱭᱟ ᱱᱟᱦᱟᱜ ᱤᱧ ᱠᱩᱴᱟᱹᱢ ᱠᱮᱫ ᱜᱮᱭᱟ, ᱚᱱᱟᱛᱮ ᱚᱱᱟ ᱫᱚ ᱵᱟᱹᱧ ᱤᱭᱟᱹᱣᱟᱜ ᱠᱟᱱᱟ, ᱠᱚᱴᱮᱡ ᱟᱠᱟᱫ ᱟᱹᱧ ᱚᱱᱟ ᱦᱚᱸ᱾ ᱤᱱᱟᱹ ᱯᱚᱨᱮ ᱱᱚᱣᱟ ᱢᱚᱥᱞᱟ ᱮᱢ ᱠᱟᱛᱮ ᱫᱚ ᱥᱟᱥᱟᱝ ᱜᱩᱸᱰᱟᱹᱧ ᱮᱢᱟᱜᱼᱟ᱾ ᱥᱟᱥᱟᱝ ᱜᱩᱸᱰᱟᱹ ᱮᱢ ᱠᱟᱛᱮ ᱤᱱᱟᱹ ᱯᱚᱨᱮ ᱢᱤᱫᱴᱤᱡ ᱢᱚᱥᱞᱟ ᱟᱞᱮ ᱫᱚᱢᱮ ᱞᱮ ᱠᱩᱥᱤᱭᱟᱜᱼᱟ, ᱚᱱᱟ ᱢᱚᱥᱞᱟ ᱫᱚ ᱦᱩᱭᱩᱜ ᱠᱟᱱᱟ ᱠᱷᱚᱲᱚᱜᱽᱯᱩᱨ ᱢᱚᱥᱟᱞᱟ᱾ ᱟᱨ ᱱᱚᱣᱟ ᱠᱷᱚᱲᱚᱜᱽᱯᱩᱨ ᱢᱚᱥᱟᱞᱟ ᱫᱚ ᱥᱴᱮᱥᱚᱱ ᱠᱷᱚᱱ ᱞᱮ ᱟᱹᱜᱩᱭᱟ᱾ ᱟᱫᱚ ᱱᱚᱣᱟ ᱠᱷᱚᱲᱚᱜᱽᱯᱩᱨ ᱢᱚᱥᱟᱞᱟ ᱨᱮ ᱡᱮᱛᱮ ᱞᱮᱠᱟᱱ ᱢᱚᱥᱞᱟ ᱢᱤᱞᱟᱹᱣ ᱟᱠᱟᱱᱟ, ᱜᱚᱨᱚᱢ ᱢᱚᱥᱞᱟ ᱟᱨ ᱱᱚᱣᱟ ᱫᱷᱟᱹᱱᱤᱭᱟᱹ, ᱡᱤᱨᱟᱹ᱾ ᱟᱫᱚ ᱱᱚᱣᱟ ᱨᱮᱭᱟᱜ ᱠᱟᱞᱟᱨ ᱩᱱᱟᱹᱜ ᱪᱮᱦᱨᱟ, ᱱᱚᱣᱟ ᱨᱮᱭᱟᱜ ᱥᱮᱱᱴ ᱛᱟᱦᱮᱱᱟ, ᱢᱟᱱᱮ ᱡᱚᱡᱚᱢ ᱜᱮ ᱥᱟᱱᱟᱢᱟ᱾ ᱟᱞᱮ ᱫᱚ ᱱᱚᱣᱟ ᱞᱮ ᱯᱟᱹᱨᱠᱟᱹᱣᱮᱱᱟ, ᱱᱚᱣᱟ ᱵᱟᱝᱠᱷᱟᱱ ᱛᱚ ᱩᱛᱩ ᱵᱟᱭ ᱥᱤᱵᱤᱞ ᱞᱮᱭᱟ, ᱱᱚᱣᱟ ᱢᱚᱥᱞᱟ ᱵᱟᱝᱠᱷᱟᱱ᱾ ᱚᱱᱠᱟ ᱢᱟᱱᱮ ᱟᱫᱚᱛ ᱛᱟᱞᱮ ᱦᱩᱭ ᱟᱠᱟᱱᱟ᱾ ᱮᱱᱠᱷᱟᱱ ᱚᱱᱟ ᱢᱚᱥᱞᱟ ᱦᱚᱸ ᱪᱮᱫ ᱞᱮᱠᱟ 200 ᱨᱩᱯᱤᱭᱟ ᱠᱤᱞᱳ ᱦᱮᱱᱟᱜᱼᱟ, ᱪᱟᱞᱟᱜ ᱢᱟᱱᱮ ᱱᱚᱣᱟ ᱠᱷᱚᱲᱚᱜᱽᱯᱩᱨ ᱢᱚᱥᱞᱟ᱾ ᱤᱱᱟᱹ ᱯᱚᱨᱮ ᱱᱚᱜᱼᱚᱭ ᱩᱫ ᱟᱹᱨᱩᱵ ᱥᱟᱯᱷᱟ ᱠᱟᱛᱮ ᱤᱧ ᱠᱮᱪᱟᱜ ᱟᱠᱟᱫᱼᱟ ᱡᱟᱦᱟᱸ ᱱᱟᱦᱟᱜ ᱦᱟᱴᱟᱜ ᱨᱮ, ᱚᱱᱟᱧ ᱮᱢᱟ ᱠᱟᱱᱛᱤ ᱨᱮ᱾ ᱛᱚᱵᱮ ᱠᱷᱟᱱ ᱟᱹᱰᱤᱜᱟᱱ ᱩᱫ ᱜᱮ ᱛᱟᱦᱮᱸ ᱠᱟᱱᱟ, ᱡᱟᱦᱟᱸ ᱜᱮ ᱱᱟᱦᱟᱜ ᱢᱤᱫ ᱦᱟᱴᱟᱜ ᱛᱟᱞᱮ ᱦᱩᱭᱮᱱᱟ, ᱟᱹᱨᱩᱵ ᱥᱟᱯᱷᱟ ᱟᱨ ᱵᱟᱪᱷᱟᱣ ᱠᱟᱛᱮ, ᱜᱮᱫ ᱵᱟᱲᱟ ᱠᱟᱛᱮ᱾ ᱟᱨ ᱠᱟᱲᱦᱟᱭ ᱨᱮᱫᱚ ᱢᱤᱫ ᱠᱟᱲᱦᱟᱭ ᱦᱩᱭᱩᱜ ᱠᱟᱱᱟ᱾ ᱟᱫᱚ ᱩᱫ ᱢᱟ, ᱚᱱᱟ ᱯᱷᱩᱴᱟᱹᱣ ᱩᱫ ᱢᱟ ᱱᱚᱣᱟ ᱨᱮ ᱫᱟᱜ ᱚᱰᱚᱠᱚᱜᱼᱟ ᱛᱚ, ᱵᱩᱞᱩᱝ ᱮᱢ ᱠᱟᱛᱮ, ᱵᱩᱞᱩᱝ ᱤᱧ ᱮᱢᱟᱜᱼᱟ ᱱᱤᱛᱚᱝ ᱫᱚ, ᱟᱨ ᱱᱚᱣᱟ ᱮᱢ ᱠᱟᱛᱮ ᱰᱷᱟᱠᱚᱱ ᱧᱚᱜ ᱠᱟᱜ ᱟᱹᱧ᱾ ᱤᱱᱟᱹ ᱯᱚᱨᱮ ᱰᱷᱟᱠᱚᱱ ᱞᱮᱠᱷᱟᱱᱤᱧ ᱱᱚᱣᱟ ᱨᱮ ᱫᱟᱜ ᱛᱮᱫ ᱚᱰᱚᱠᱚᱜᱼᱟ᱾ ᱟᱫᱚ ᱚᱱᱟ ᱫᱟᱜ ᱛᱮᱜᱮ ᱤᱥᱤᱱᱚᱜᱼᱟ ᱟᱹᱰᱤ ᱪᱮᱦᱨᱟ᱾ ᱟᱞᱟᱜᱽ ᱛᱮ ᱫᱟᱜ ᱫᱚ ᱵᱟᱭ ᱫᱩᱞ ᱦᱩᱭᱩᱜ, ᱵᱷᱤᱱᱟᱹ ᱛᱮ ᱫᱟᱜ ᱫᱚ ᱵᱟᱝ ᱫᱩᱞ ᱦᱩᱭᱩᱜᱼᱟ ᱱᱚᱣᱟ ᱨᱮ᱾ ᱛᱚᱵᱮ ᱠᱷᱟᱱ ᱱᱚᱣᱟ ᱠᱚᱧ ᱜᱷᱟᱱᱴᱟ ᱢᱤᱞᱟᱹᱣ ᱠᱟᱜᱼᱟ ᱢᱚᱥᱞᱟ ᱠᱚ ᱱᱚᱣᱟ ᱩᱫ ᱥᱟᱞᱟᱜ᱾ ᱱᱚᱣᱟ ᱜᱷᱟᱱᱴᱟ ᱢᱮᱥᱟ ᱠᱟᱛᱮ ᱱᱚᱜᱼᱚ ᱱᱚᱣᱟ ᱠᱚᱧ ᱢᱮᱥᱟᱭᱮᱜᱼᱟ᱾ ᱤᱱᱟᱹ ᱯᱚᱨᱮ ᱱᱟᱦᱟᱜ ᱤᱧ ᱰᱷᱟᱠᱚᱱ ᱮᱥᱮᱫ ᱠᱟᱜᱼᱟ ᱛᱷᱟᱹᱨᱤ ᱛᱮ᱾ ᱮᱱᱠᱷᱟᱱ ᱫᱚ ᱟᱹᱰᱤ ᱪᱮᱦᱨᱟ ᱱᱚᱣᱟ ᱢᱚᱥᱞᱟ ᱥᱟᱶ ᱢᱤᱞᱟᱹᱜᱼᱟ᱾ ᱟᱫᱚ ᱰᱷᱮᱨ ᱜᱮᱭᱟ ᱥᱮ ᱜᱷᱟᱱᱴᱟ, ᱠᱟᱹᱡ ᱥᱚᱢᱚᱭ ᱞᱟᱜᱟᱜ ᱠᱟᱱᱟ ᱛᱤᱧ, ᱵᱟᱭ ᱢᱤᱞᱟᱹᱣ ᱦᱚᱫᱚᱜ ᱠᱟᱱᱟ᱾ ᱤᱱᱟᱹ ᱯᱚᱨᱮ ᱱᱚᱣᱟ, ᱟᱫᱚ ᱟᱯᱮ ᱪᱮᱫ ᱞᱮᱠᱟ ᱯᱮ ᱩᱛᱩᱭᱟ, ᱱᱚᱝᱠᱟ ᱜᱮ ᱥᱮ ᱵᱷᱤᱱᱟᱹ ᱜᱮ, ᱚᱱᱟ ᱛᱟᱵᱚᱱ ᱞᱟᱹᱭ ᱯᱮ ᱠᱚᱢᱮᱱᱴ ᱠᱟᱛᱮᱫ᱾ ᱟᱨ ᱪᱮᱫ ᱞᱮᱠᱟ ᱯᱮ ᱧᱮᱞᱮᱜᱼᱟ ᱟᱹᱞᱤᱧ ᱤᱧᱟᱹᱜ ᱩᱛᱩ ᱱᱟᱦᱟᱜ ᱪᱮᱫ ᱞᱮᱠᱟᱧ ᱩᱛᱩᱭᱮᱜᱼᱟ, ᱥᱤᱵᱤᱞ ᱜᱮ ᱧᱮᱞᱚᱜ ᱠᱟᱱᱟ ᱪᱮ ᱵᱟᱝ, ᱚᱱᱟ ᱯᱮ ᱞᱟᱹᱭᱟ᱾ ᱟᱨ ᱯᱮ ᱵᱤᱰᱷᱟᱹᱣᱟ, ᱟᱯᱮ ᱦᱚᱸ ᱚᱲᱟᱜ ᱨᱮ ᱤᱥᱤᱱ ᱵᱤᱰᱷᱟᱹᱣᱟ ᱯᱮ᱾ ᱮᱱᱠᱷᱟᱱ ᱱᱚᱜᱼᱚᱭ ᱡᱮᱛᱮ ᱨᱟᱥᱟ ᱠᱚ ᱵᱤᱪ, ᱢᱟᱱᱮ ᱛᱟᱞᱟ ᱛᱟᱞᱟ ᱠᱚᱨᱮᱧ ᱜᱷᱟᱱᱴᱟ ᱟᱠᱟᱫ ᱜᱮᱭᱟ, ᱚᱱᱠᱟ ᱵᱟᱝ ᱡᱮ ᱵᱟᱹᱧ ᱜᱷᱟᱱᱴᱟ ᱟᱠᱟᱫᱼᱟ᱾ ᱟᱫᱚ ᱩᱱᱟᱹᱜ ᱡᱷᱟᱹᱞᱩᱜ ᱠᱟᱱᱟ ᱵᱷᱤᱰᱤᱭᱳ, ᱚᱱᱟᱛᱮ ᱡᱮᱛᱮ ᱫᱚ ᱵᱟᱹᱧ ᱫᱮᱠᱷᱟᱣ ᱫᱟᱲᱮᱭᱟᱯᱮ ᱠᱟᱱᱟ ᱵᱷᱤᱰᱤᱭᱳ ᱨᱮ, ᱵᱟᱹᱧ ᱥᱩᱴ ᱫᱟᱲᱮᱭᱟᱜ ᱠᱟᱱᱟ᱾ ᱟᱫᱚ ᱱᱚᱜᱼᱚᱭ ᱨᱟᱥᱟ ᱚᱰᱚᱠ ᱮᱱᱟ ᱱᱚᱣᱟ ᱨᱮᱭᱟᱜ ᱫᱟᱜ ᱛᱮᱫ ᱱᱟᱜ ᱡᱟᱦᱟᱸ ᱩᱫ ᱨᱮᱭᱟᱜ, ᱟᱨ ᱟᱹᱰᱤ ᱪᱮᱦᱨᱟ ᱱᱚᱨᱚᱢ ᱟᱛᱮ ᱤᱥᱤᱱ ᱮᱱᱟ᱾ ᱛᱚᱵᱮ ᱤᱥᱤᱱ ᱮᱱᱟ ᱤᱥᱤᱱ ᱫᱚ᱾ ᱟᱹᱰᱤ ᱥᱤᱵᱤᱞ ᱧᱮᱞᱚᱜ ᱠᱟᱱᱟ᱾ ᱟᱨ ᱱᱚᱣᱟ ᱩᱫ ᱩᱛᱩ ᱟᱨ ᱞᱚᱞᱚ ᱞᱚᱞᱚ ᱨᱩᱴᱤ ᱛᱟᱦᱮᱱ ᱢᱟ, ᱚᱱᱟ ᱦᱚᱸ ᱟᱹᱰᱤ ᱵᱮᱥ ᱵᱩᱡᱷᱟᱹᱜᱼᱟ᱾ ᱟᱨ ᱵᱟᱠᱷᱟᱱ ᱫᱚ ᱫᱟᱠᱟ ᱥᱟᱞᱟᱜ ᱦᱚᱸ ᱟᱹᱰᱤ ᱵᱮᱥ ᱵᱩᱡᱷᱟᱹᱜᱼᱟ᱾ ᱡᱚᱢ ᱛᱮ ᱵᱟᱢ ᱵᱷᱟᱜᱟᱜᱼᱟ, ᱚᱱᱠᱟ ᱥᱤᱵᱤᱞᱟ᱾ ᱩᱫ ᱫᱚ᱾ ᱟᱨ ᱵᱟᱡᱟᱨ ᱩᱫ ᱦᱚᱸ ᱥᱤᱵᱤᱞ ᱜᱮᱭᱟ, ᱚᱱᱟ ᱠᱟᱛᱷᱟ ᱫᱚ ᱵᱟᱝ ᱜᱮ, ᱡᱟᱦᱟᱸ ᱵᱚᱴᱚᱢ ᱢᱟᱥᱨᱩᱢ ᱠᱚ ᱧᱟᱢᱚᱜ ᱠᱟᱱᱟ, ᱞᱮᱠᱤᱱ ᱱᱚᱣᱟ ᱩᱫ ᱨᱮᱭᱟᱜ ᱥᱤᱵᱤᱞ ᱫᱚ ᱟᱹᱰᱤ ᱵᱷᱮᱜᱟᱨ ᱜᱮᱭᱟ᱾ ᱟᱹᱛᱩ ᱫᱤᱥᱚᱢ ᱡᱟᱦᱟᱸ ᱩᱫ ᱛᱟᱦᱮᱱᱟ᱾ ᱟᱫᱚ ᱪᱮᱫ ᱞᱮᱠᱟ ᱯᱮ ᱧᱮᱞ ᱠᱮᱜᱼᱟ, ᱠᱚᱢᱮᱱᱴ ᱠᱟᱛᱮ ᱛᱟᱵᱚᱱ ᱞᱟᱹᱭ ᱯᱮ᱾ ᱤᱧᱟᱹᱜ ᱩᱫ ᱩᱛᱩ ᱦᱚᱸ ᱤᱥᱤᱱ ᱮᱱᱟ ᱟᱨ ᱟᱹᱰᱤ ᱟᱹᱰᱤ ᱥᱟᱨᱦᱟᱣ᱾